ᱱᱚᱣᱟ ᱫᱚ ᱦᱩᱰᱨᱩ ᱫᱟᱜ ᱯᱨᱚᱯᱟᱛ ᱠᱟᱱᱟ᱾ ᱱᱚᱰᱮ ᱨᱚᱦᱚᱲ ᱫᱤᱱ ᱨᱮᱦᱚᱸ ᱪᱮᱛᱟᱱ ᱠᱷᱚᱡ ᱡᱷᱟᱨᱱᱟ, ᱫᱟᱜ ᱨᱮᱱᱟᱜ ᱡᱷᱟᱨᱱᱟ ᱡᱟᱹᱨᱤ ᱯᱷᱮᱰᱚᱜ ᱠᱟᱱᱟ᱾ ᱱᱚᱰᱮ ᱞᱟᱦᱟᱨᱮ ᱧᱮᱞᱚᱜ ᱠᱟᱱᱟ ᱢᱟᱞᱟ ᱯᱚᱛᱟᱢ ᱞᱮᱠᱟ ᱠᱚ ᱡᱩᱨᱤ ᱦᱚᱸᱠᱚ ᱫᱩᱲᱩᱵ ᱵᱟᱲᱟ ᱟᱠᱟᱱᱟ, ᱜᱤᱫᱽᱨᱟᱹ ᱠᱚᱦᱚᱸ ᱠᱚ ᱜᱟᱛᱮ ᱵᱟᱲᱟᱜ ᱠᱟᱱᱟ᱾ ᱡᱚᱛᱚ ᱠᱷᱚᱡ ᱢᱟᱨᱟᱝ ᱫᱚ ᱱᱚᱣᱟ ᱠᱟᱱᱟ, ᱱᱚᱰᱮ ᱫᱷᱤᱨᱤ ᱪᱟᱹᱴᱟᱹᱱᱤ, ᱵᱤᱥᱮᱥ ᱠᱟᱭᱛᱮ ᱵᱟᱹᱨᱥᱟᱹ ᱚᱠᱛᱚ ᱨᱮ ᱫᱟᱜ ᱨᱮᱱᱟᱜ ᱡᱟᱹᱨᱤ ᱨᱮᱱᱟᱜ ᱯᱚᱨᱤᱢᱟᱱ ᱛᱮᱫ ᱫᱚ ᱡᱟᱹᱥᱛᱤ ᱜᱮ ᱯᱷᱮᱰᱚᱜᱼᱟ᱾ ᱜᱚᱴᱟ ᱜᱮ ᱱᱚᱰᱮ ᱧᱮᱞ ᱞᱮᱠᱷᱟᱱ ᱧᱮᱞᱚᱜ ᱠᱟᱱᱟ ᱡᱮ ᱵᱩᱨᱩ ᱢᱩᱫᱽᱨᱮ ᱫᱷᱤᱨᱤ ᱪᱟᱹᱴᱟᱹᱱᱤ ᱛᱮ ᱯᱮᱨᱮᱡ ᱢᱮᱱᱟᱜᱼᱟ᱾ ᱱᱚᱣᱟ ᱦᱩᱰᱨᱩ ᱡᱟᱦᱟᱸ ᱫᱟᱜ ᱡᱟᱹᱲᱤ ᱡᱚᱞᱚᱯᱨᱚᱯᱟᱛ ᱠᱟᱱᱟ, ᱱᱚᱣᱟ ᱫᱚ ᱥᱩᱵᱚᱨᱱᱚᱨᱮᱠᱷᱟ ᱱᱟᱹᱭ ᱛᱟᱞᱟ ᱨᱮᱜᱮ ᱵᱩᱨᱩ ᱠᱷᱚᱡ ᱯᱷᱮᱰᱚᱜ ᱨᱮᱜᱮ ᱥᱤᱨᱡᱚᱱ ᱟᱠᱟᱱᱟ᱾